ᱡᱚᱦᱟᱨ ᱜᱮ ᱛᱟᱵᱚᱱ᱾ ᱤᱧᱟᱹᱜ ᱩᱯᱨᱩᱢ ᱞᱟᱹᱭ ᱵᱟᱭ ᱦᱩᱭᱩᱜᱼᱟ, ᱟᱯᱮ ᱠᱚ ᱴᱷᱤᱠᱟᱹ ᱠᱟᱹᱫᱤᱧ ᱜᱮ ᱛᱟᱵᱚᱱᱟ ᱯᱮ᱾ ᱮᱱᱛᱮ ᱨᱮᱦᱚᱸ ᱤᱧ ᱥᱩᱱᱫᱚᱨ ᱢᱳᱦᱚᱱ ᱦᱮᱢᱵᱨᱚᱢ ᱯᱟᱦᱴᱟ ᱠᱷᱚᱱᱟᱜ ᱥᱟᱱᱟᱢ ᱠᱚᱜᱮ ᱡᱚᱦᱟᱨ᱾ ᱟᱨ ᱱᱤᱛᱚᱜ ᱜᱟᱹᱰᱤᱧ ᱞᱟᱲᱟᱣ ᱟᱠᱟᱫ ᱛᱟᱵᱚᱱᱟ, ᱜᱟᱹᱰᱤ ᱞᱟᱲᱟᱣ ᱛᱩᱞᱩᱡ ᱛᱮ ᱦᱟᱸᱜ ᱵᱚᱱ ᱜᱟᱞᱢᱟᱨᱟᱣ ᱠᱟᱱᱟ᱾ ᱤᱧᱟᱹᱜ ᱢᱚᱱᱮ ᱠᱟᱛᱷᱟ ᱟᱯᱮ ᱛᱩᱞᱩᱡ ᱤᱧ ᱥᱚᱫᱚᱨᱮᱫ ᱛᱟᱵᱚᱱᱟ᱾ ᱟᱨ ᱵᱤᱥᱛᱤ ᱱᱟᱦᱟᱜ ᱟᱯᱮ ᱥᱮᱫ ᱵᱟᱹᱧ ᱠᱚᱭᱚᱜᱮᱫ ᱛᱟᱵᱚᱱᱟ, ᱪᱮᱫᱟᱜ ᱪᱮ ᱥᱴᱮᱨᱤᱝ ᱤᱧ ᱥᱟᱵ ᱟᱠᱟᱫᱼᱟ ᱛᱚ, ᱮᱱᱠᱷᱟᱱ ᱦᱟᱱᱛᱮ ᱦᱚᱨ ᱦᱚᱸ ᱧᱮᱞ ᱦᱩᱭᱩᱜ ᱠᱟᱱᱟ᱾ ᱩᱭᱦᱟᱹᱨ ᱫᱚ ᱱᱚᱣᱟ ᱜᱮ, ᱟᱨ ᱱᱚᱣᱟ ᱜᱮ ᱟᱯᱮ ᱛᱩᱞᱩᱡ ᱤᱧ ᱯᱷᱚᱴᱮᱞ ᱥᱟᱱᱟᱧ ᱠᱟᱱᱟ᱾ ᱛᱮᱦᱮᱧ ᱡᱟᱦᱟᱸ ᱛᱤᱱᱟᱹᱜ ᱜᱮ ᱟᱵᱚᱨᱮᱱ ᱱᱟᱣᱟ ᱦᱟᱨᱟ ᱡᱩᱣᱟᱹᱱ ᱠᱚᱲᱟ ᱠᱩᱲᱤ ᱠᱚ ᱢᱮᱱᱟᱜ ᱟᱠᱟᱫ ᱵᱚᱱ, ᱡᱩᱫᱤ ᱟᱵᱚ ᱥᱮᱪᱮᱫ ᱨᱮᱵᱚᱱ ᱚᱵᱷᱟᱵᱚᱜᱼᱟ, ᱟᱹᱠᱤᱞ ᱨᱮᱵᱚ ᱨᱮᱸᱜᱮᱡᱚᱜᱼᱟ, ᱮᱱᱠᱷᱟᱱ ᱟᱵᱚ ᱟᱜᱟᱢ ᱨᱮᱱᱟᱝ ᱟᱨ ᱵᱟᱝᱠᱷᱟᱱ ᱟᱵᱚᱱᱟᱜ ᱱᱤᱛᱚᱜ ᱡᱟᱦᱟᱸ ᱞᱮᱠᱟ ᱵᱚᱱ ᱡᱤᱣᱤ ᱵᱚᱱ ᱠᱷᱮᱢᱟᱣᱮᱫᱼᱟ, ᱚᱱᱟ ᱨᱮᱱᱟᱝ ᱟᱨ ᱚᱲᱟᱜ ᱫᱩᱣᱟᱹᱨ ᱜᱷᱟᱨᱚᱸᱡᱽ ᱪᱟᱞᱟᱣ ᱨᱮᱱᱟᱝ ᱟᱵᱚ ᱥᱩᱠ ᱟᱨ ᱥᱚᱲᱚᱢ ᱜᱮ ᱵᱟᱵᱚᱱ ᱧᱟᱢᱟ᱾ ᱠᱟᱨᱚᱱ ᱫᱚ ᱱᱚᱣᱟ ᱜᱮ ᱠᱟᱱᱟ, ᱡᱩᱫᱤ ᱟᱵᱚᱣᱟᱜ ᱛᱮᱵᱚᱱ ᱥᱮᱪᱮᱫᱚᱜᱼᱟ, ᱢᱮᱱᱢᱮ ᱚᱞᱪᱤᱠᱤ ᱛᱮᱵᱚᱱ ᱥᱮᱪᱮᱫᱚᱜᱼᱟ, ᱮᱱᱠᱷᱟᱱ ᱦᱟᱹᱱᱤ ᱱᱟᱹᱭᱟᱜ ᱡᱷᱟᱹᱨᱱᱤ ᱢᱟᱱᱛᱟᱨ ᱛᱮ ᱵᱟᱵᱚᱱ ᱨᱩᱢᱩᱜᱼᱟ, ᱟᱨ ᱵᱟᱝᱠᱷᱟᱱ ᱦᱟᱹᱱᱤ ᱱᱟᱹᱭᱟᱜ ᱠᱟᱛᱷᱟ ᱛᱮ ᱵᱟᱵᱚᱱ ᱵᱷᱩᱞᱟᱹᱜᱼᱟ, ᱟᱨ ᱵᱟᱝᱠᱷᱟᱱ ᱦᱟᱹᱱᱤ ᱱᱟᱹᱭᱟᱜ ᱡᱷᱟᱹᱨᱱᱤ ᱢᱟᱱᱛᱟᱨ ᱛᱮ ᱟᱭᱟᱝ ᱵᱤᱧ ᱞᱮᱠᱟ ᱦᱚᱴᱚᱜ ᱪᱮ ᱵᱚᱦᱚᱜ ᱵᱟᱵᱚᱱ ᱛᱩᱧᱟ᱾ ᱤᱧ ᱫᱚ ᱱᱚᱣᱟ ᱜᱮ ᱢᱮᱱ ᱥᱟᱱᱟᱧ ᱠᱟᱱᱟ, ᱟᱵᱚ ᱡᱩᱫᱤ ᱚᱞᱪᱤᱠᱤ ᱛᱮᱵᱚᱱ ᱚᱞᱚᱜᱼᱟ, ᱟᱵᱚᱣᱟᱜ ᱛᱮᱵᱚᱱ ᱥᱮᱪᱮᱫᱚᱜᱼᱟ, ᱮᱱᱠᱷᱟᱱ ᱟᱵᱚ ᱞᱟᱹᱜᱤᱫ, ᱟᱵᱚᱣᱟᱜ ᱡᱟᱹᱛᱤ ᱞᱟᱹᱜᱤᱫ, ᱫᱷᱚᱨᱚᱢ ᱞᱟᱹᱜᱤᱫ, ᱥᱟᱶᱛᱟ ᱞᱟᱹᱜᱤᱫ, ᱥᱟᱶᱦᱮᱫ ᱞᱟᱹᱜᱤᱫ ᱟᱹᱰᱤ ᱛᱮᱫ ᱜᱮ ᱱᱟᱯᱟᱭᱚᱜᱼᱟ ᱟᱨ ᱵᱟᱵᱚ ᱮᱲᱮ ᱦᱚᱪᱚᱜᱼᱟ᱾ ᱡᱩᱫᱤ ᱚᱞᱪᱤᱠᱤ ᱛᱮ ᱟᱵᱚ ᱚᱞᱚᱜ ᱨᱮᱵᱚᱱ ᱱᱤᱫᱷᱟᱹᱱᱚᱜᱼᱟ, ᱱᱟᱪᱟᱨᱚᱜᱼᱟ ᱵᱚᱱ, ᱠᱷᱟᱴᱚᱜᱼᱟ ᱵᱚᱱ, ᱚᱞᱪᱤᱠᱤ ᱟᱹᱠᱤᱞ ᱨᱮᱱᱟᱝ ᱥᱮᱪᱮᱫ ᱨᱮᱵᱚᱱ ᱨᱮᱸᱜᱮᱡᱚᱜᱼᱟ, ᱮᱱᱠᱷᱟᱱ ᱫᱚ ᱱᱤᱱᱟᱹᱜ ᱫᱚ ᱵᱟᱲᱟᱭ ᱫᱚᱦᱚ ᱠᱟᱜ ᱢᱟ, ᱦᱟᱹᱱᱤᱭᱟᱜ ᱨᱚᱲ ᱛᱮ, ᱱᱟᱹᱭᱟᱜ ᱨᱚᱲ ᱛᱮ ᱟᱵᱚ ᱵᱚᱱ ᱟᱹᱱᱤᱡ ᱚᱪᱚᱜᱼᱟ᱾ ᱚᱠᱚᱭ ᱫᱚᱭ ᱢᱮᱱᱟ, "ᱤᱧ ᱫᱚ ᱱᱤᱱᱟᱹᱜ ᱱᱤᱱᱟᱹᱜ ᱤᱧ ᱯᱟᱲᱦᱟᱣ ᱟᱠᱟᱱᱟ ᱚᱞᱪᱤᱠᱤ ᱛᱮ", ᱵᱟᱠᱷᱟᱱ ᱫᱤᱠᱩ ᱛᱮ᱾ ᱚᱠᱚᱭ ᱫᱚᱭ ᱢᱮᱱᱟ, "ᱤᱧ ᱫᱚᱧ MA, MPhil ᱟᱠᱟᱫᱼᱟ", ᱚᱠᱚᱭ ᱫᱚ ᱢᱮᱱᱟ, "ᱤᱧ ᱰᱚᱠᱴᱚᱨᱮᱴ ᱟᱠᱟᱫᱼᱟ᱾" ᱛᱟᱭᱚᱢ ᱫᱚ ᱩᱱᱤ ᱦᱚᱲ ᱟᱢᱮ ᱮᱲᱮ ᱢᱮ ᱠᱷᱟᱱ, ᱮᱲᱮ ᱠᱟᱛᱷᱟᱭ ᱢᱮᱛᱟᱢ ᱠᱷᱟᱱ, ᱟᱡᱟᱜ ᱠᱟᱛᱷᱟ ᱛᱮᱜᱮᱢ ᱵᱚᱭᱚᱱ ᱪᱟᱞᱟᱜᱼᱟ᱾ ᱪᱮᱫ ᱮᱢ ᱢᱮᱱᱟ? ᱩᱱᱟᱹᱜ ᱜᱟᱱ ᱯᱟᱲᱦᱟᱣᱤᱡ ᱡᱚᱠᱷᱚᱱ ᱱᱚᱣᱟ ᱠᱟᱛᱷᱟᱭ ᱢᱮᱱᱮᱜᱼᱟ, ᱯᱟᱞᱮ ᱥᱟᱹᱨᱤ ᱠᱟᱛᱷᱟ ᱜᱮ ᱢᱮᱱᱮᱜᱼᱟ᱾ ᱛᱚᱵᱮᱢ ᱯᱟᱸᱡᱟ ᱠᱟᱭᱟ᱾ ᱡᱩᱫᱤ ᱟᱢᱮᱢ ᱟᱹᱠᱤᱞ ᱠᱚᱜᱼᱟ, ᱮᱱᱠᱷᱟᱱ ᱟᱡ ᱡᱟᱦᱟᱸᱭ ᱢᱮᱱᱮᱫ ᱫᱚ, ᱡᱟᱦᱟᱸ ᱠᱟᱛᱷᱟᱭ ᱞᱟᱹᱭᱟᱢ ᱠᱟᱱ ᱫᱚ, ᱡᱟᱦᱟᱸ ᱠᱟᱛᱷᱟ ᱯᱟᱸᱡᱟᱭ ᱞᱟᱹᱜᱤᱫ ᱮ ᱢᱮᱛᱟᱢ ᱠᱟᱱ ᱫᱚ, ᱡᱟᱦᱟᱸ ᱥᱮᱫ ᱟᱢᱮ ᱟᱹᱭᱩᱨᱮᱫ ᱢᱮ ᱫᱚ, ᱚᱱᱟ ᱠᱟᱛᱷᱟ ᱟᱢᱮᱢ ᱛᱩᱱᱠᱷᱤ ᱛᱚᱞᱟᱥ ᱫᱟᱲᱮᱭᱟᱜᱼᱟ᱾ ᱵᱮᱥᱟᱜ ᱫᱚ ᱚᱠᱟ ᱠᱟᱱᱟ ᱟᱨ ᱵᱟᱹᱲᱤᱡᱟᱜ ᱫᱚ ᱚᱠᱟ ᱠᱟᱱᱟ, ᱟᱢᱮᱢ ᱴᱷᱤᱠᱟᱹ ᱧᱟᱢ ᱫᱟᱲᱮᱭᱟᱜᱼᱟ᱾ ᱡᱟᱦᱟᱱᱟᱜ ᱛᱟᱱᱟᱜ ᱞᱮᱠᱟ ᱚᱱᱟ ᱠᱟᱛᱷᱟ, ᱟᱡᱟᱜ ᱠᱟᱛᱷᱟ ᱟᱢᱮᱢ ᱨᱤᱞ ᱪᱤᱡᱤᱞ ᱫᱟᱲᱮᱭᱟᱜᱼᱟ᱾ ᱦᱩᱲᱩ ᱪᱟᱣᱞᱮ ᱞᱮᱠᱟ ᱯᱮᱴᱮᱡ ᱞᱩᱵᱩᱜ ᱠᱚᱢ ᱜᱩᱢ ᱛᱩᱫ ᱫᱟᱲᱮᱭᱟᱜᱼᱟ᱾ ᱵᱮᱥᱟᱜ ᱮᱢ ᱟᱯᱱᱟᱨ ᱫᱟᱲᱮᱭᱟᱜᱼᱟ᱾ ᱟᱫᱚ ᱵᱚᱦᱚᱜ ᱨᱮ ᱟᱹᱠᱤᱞ ᱛᱟᱦᱮᱱ ᱨᱮᱥᱮ ᱛᱚ ᱚᱱᱟ ᱫᱚᱢ ᱠᱟᱹᱢᱤ ᱫᱟᱲᱮᱭᱟᱜᱼᱟ, ᱨᱤᱞ ᱪᱤᱡᱤᱞ ᱫᱟᱲᱮᱭᱟᱜ ᱟᱢ, ᱜᱩᱢ ᱛᱩᱫ ᱫᱟᱲᱮᱭᱟᱜ ᱟᱢ᱾ ᱟᱫᱚ ᱱᱚᱣᱟ ᱜᱮ ᱤᱧ ᱢᱮᱱ ᱥᱟᱱᱟᱧ ᱠᱟᱱᱟ, ᱚᱞ ᱪᱤᱠᱤ ᱛᱮ ᱠᱷᱩᱵᱟᱹᱭ ᱟᱹᱠᱤᱞᱚᱜ ᱢᱟ ᱟᱨ ᱚᱱᱟ ᱨᱮᱭᱟᱜ ᱵᱤᱥᱲᱤ ᱥᱟᱺᱦᱤᱡ ᱚᱱᱟ ᱨᱮᱭᱟᱜ ᱛᱩᱱᱠᱷᱤ ᱛᱚᱞᱟᱥ ᱢᱟ᱾ ᱡᱟᱦᱟᱸ ᱞᱮᱠᱟ ᱢᱤᱫᱴᱟᱝ ᱜᱚᱢᱠᱮ ᱢᱮᱱ ᱠᱮᱜᱼᱟᱭ, ᱦᱤᱛᱟᱹᱞ ᱯᱚᱛᱚᱵ ᱢᱟ ᱜᱩᱨᱩ ᱜᱚᱢᱠᱮ, ᱵᱟᱝᱟ, ᱦᱤᱛᱟᱹᱞ ᱯᱚᱛᱚᱵ ᱢᱟ ᱚᱞ ᱜᱩᱨᱩᱭ ᱚᱞ ᱟᱠᱟᱜᱼᱟ, ᱟᱨ ᱚᱱᱟ ᱫᱚ ᱢᱤᱫᱴᱟᱝ ᱥᱟᱶᱦᱮᱫ ᱠᱟᱱᱟᱭ ᱢᱮᱱᱮᱜᱼᱟ᱾ ᱥᱟᱶᱦᱮᱫ ᱠᱟᱱᱟ, ᱮᱢᱟᱭᱤᱞ ᱠᱟᱱᱟ, ᱢᱟᱱᱮ ᱯᱟᱲᱦᱟᱣ ᱞᱮᱠᱟᱛᱮᱢ ᱯᱟᱲᱦᱟᱣ ᱫᱟᱲᱮᱭᱟᱜᱼᱟ᱾ ᱢᱮᱱᱠᱷᱟᱱ ᱚᱱᱟ ᱵᱷᱤᱛᱨᱤ ᱨᱮ ᱯᱟᱲᱦᱟᱣ ᱠᱟᱛᱮ ᱪᱮᱫ ᱮ ᱞᱟᱹᱭ ᱟᱠᱟᱫᱼᱟ, ᱪᱮᱫ ᱮ ᱢᱮᱱ ᱟᱠᱟᱫᱼᱟ, ᱚᱱᱟ ᱨᱮᱭᱟᱜ ᱵᱷᱮᱫ ᱛᱮᱫ, ᱠᱟᱛᱷᱟ ᱛᱮᱫ, ᱵᱷᱮᱱᱛᱟᱨ ᱛᱮᱫ, ᱡᱟᱭ ᱛᱮᱫ ᱥᱟᱞᱟ ᱛᱩᱫ ᱞᱟᱹᱜᱤᱫ ᱨᱤᱠᱟᱹᱭ ᱫᱚᱨᱠᱟᱨ᱾ ᱟᱨ ᱩᱱᱤ ᱫᱚ ᱡᱟᱦᱟᱸ ᱚᱱᱟ ᱠᱟᱛᱷᱟᱭ ᱢᱮᱱᱮᱜᱼᱟ, ᱩᱱᱤ ᱫᱚ ᱚᱱᱟ ᱫᱚ ᱱᱟᱦᱟᱜ ᱵᱟᱭ ᱥᱟᱞᱟ ᱛᱩᱫᱮᱫ ᱫᱚ, ᱵᱟᱭ ᱴᱷᱤᱠᱟᱹᱭᱮᱫ ᱫᱚ ᱚᱱᱟ ᱫᱚ᱾ ᱥᱩᱢᱟᱹᱱ ᱩᱱᱤ ᱫᱚ ᱚᱱᱮ ᱠᱟᱛᱷᱟ ᱛᱮ ᱨᱚᱲ ᱠᱟᱛᱮ ᱥᱟᱨᱱᱟ ᱫᱷᱚᱨᱚᱢ ᱯᱩᱛᱷᱤ ᱦᱤᱛᱟᱹᱞ ᱚᱱᱮ ᱨᱟᱣᱟᱞ ᱜᱤᱰᱤ ᱠᱟᱜ ᱠᱟᱱᱟ, ᱯᱟᱥᱟᱜ ᱯᱚᱥᱟᱜ ᱜᱤᱰᱤ ᱠᱟᱜ ᱠᱟᱱᱟ᱾ ᱚᱱᱟ ᱞᱮᱠᱟᱱ ᱠᱟᱛᱷᱟ᱾ ᱱᱚᱣᱟ ᱜᱮ ᱱᱮᱦᱚᱨ ᱛᱟᱦᱮᱱ ᱠᱟᱱ ᱛᱟᱵᱚᱱᱟ ᱢᱟ ᱥᱟᱱᱟᱢ ᱠᱚ ᱚᱞ ᱪᱤᱠᱤ ᱛᱮ ᱠᱷᱩᱵᱟᱹᱭ ᱵᱚᱱ ᱟᱹᱠᱤᱞᱚᱜ ᱢᱟ᱾ ᱤᱱᱟᱹ ᱛᱟᱭᱚᱢ ᱠᱩᱲᱤ ᱵᱩᱦᱤᱱ ᱠᱚᱦᱚᱸ, ᱠᱩᱲᱤ ᱠᱚᱦᱚᱸ ᱡᱩᱫᱤ ᱚᱞ ᱪᱤᱠᱤ ᱛᱮᱠᱚ ᱚᱞᱚᱜᱼᱟ, ᱟᱠᱚᱣᱟᱜ ᱡᱟᱹᱛᱤ, ᱢᱟᱱᱮ ᱟᱵᱚᱣᱟᱜ ᱡᱟᱹᱛᱤ ᱨᱮᱱᱟᱝ ᱟᱨ ᱟᱡᱟᱜ ᱜᱷᱟᱨᱚᱸᱡᱽ ᱨᱮᱱᱟᱝ ᱯᱟᱹᱱᱟᱹᱭᱴᱤ, ᱫᱷᱚᱨᱚᱢ ᱨᱮᱱᱟᱝ ᱯᱟᱹᱱᱟᱹᱭᱴᱤ, ᱥᱟᱶᱛᱟ ᱨᱮᱱᱟᱝ ᱯᱟᱹᱱᱟᱹᱭᱴᱤ, ᱥᱟᱶᱦᱮᱫ ᱨᱮᱱᱟᱝ ᱯᱟᱹᱱᱟᱹᱭᱴᱤ ᱟᱡ ᱡᱚᱛᱚᱭ ᱧᱟᱢ ᱫᱟᱲᱮᱭᱟᱜᱼᱟ᱾ ᱢᱮᱱᱠᱷᱟᱱ ᱮᱴᱟᱜᱟᱜ ᱛᱮᱢ ᱚᱞᱚᱜ ᱠᱷᱟᱱ ᱚᱱᱟ ᱠᱚᱫᱚ ᱤᱫᱩ ᱪᱚᱝ ᱧᱟᱢᱚᱜ ᱫᱚ ᱢᱩᱥᱠᱤᱞ ᱜᱮᱭᱟ᱾ ᱦᱚᱸ, ᱦᱚᱸ, ᱮᱴᱟᱜᱟᱜ ᱛᱮ ᱚᱞᱚᱜ ᱟᱨ ᱟᱹᱠᱤᱞ ᱟᱨᱡᱟᱣ ᱫᱚ ᱵᱟᱹᱲᱤᱡ ᱫᱚ ᱵᱟᱝ ᱠᱟᱱᱟ, ᱢᱮᱱᱠᱷᱟᱱ ᱟᱵᱚᱣᱟᱜ ᱛᱮᱦᱚᱸ ᱵᱚᱱ ᱥᱮᱬᱟᱭ ᱢᱟ, ᱟᱵᱚᱣᱟᱜ ᱛᱮᱦᱚᱸ ᱵᱚᱱ ᱟᱹᱠᱤᱞᱚᱜ ᱢᱟ, ᱚᱱᱟ ᱟᱹᱰᱤ ᱞᱟᱹᱠᱛᱤ ᱠᱟᱱᱟ᱾ ᱟᱨ ᱟᱵᱚᱣᱟᱜ ᱛᱮ ᱟᱹᱠᱤᱞ ᱠᱟᱛᱮ, ᱥᱮᱪᱮᱫ ᱠᱟᱛᱮ, ᱯᱚᱛᱚᱵ ᱯᱩᱛᱷᱤ ᱠᱚ ᱯᱟᱲᱦᱟᱣ ᱠᱟᱛᱮ ᱵᱷᱟᱹᱜᱤ ᱦᱚᱲ ᱵᱚᱱ ᱵᱮᱱᱟᱜ ᱢᱟ, ᱵᱷᱟᱹᱜᱤ ᱵᱚ ᱟᱹᱠᱤᱞᱚᱜ ᱢᱟ᱾ ᱤᱱᱟᱹ ᱠᱷᱟᱱ ᱫᱚ ᱢᱤᱫ ᱦᱚᱲ ᱟᱢ ᱯᱚᱥᱲᱟᱭ ᱪᱮᱥᱴᱟᱭ ᱨᱮᱦᱚᱸ, ᱪᱮᱠᱟᱛᱮ ᱟᱢ ᱫᱤᱠᱩ ᱛᱮ ᱠᱚᱢᱮᱢ ᱯᱟᱲᱦᱟᱣ ᱠᱚᱜᱼᱟ ᱪᱮ, ᱩᱱᱤ ᱟᱢ ᱯᱚᱥᱲᱟ ᱵᱤᱰᱟᱹᱣ ᱮ ᱪᱮᱥᱴᱟᱭᱟ᱾ ᱚᱠᱚᱭ? ᱩᱱᱤ ᱡᱟᱦᱟᱸᱭ ᱱᱟᱦᱟᱜ ᱟᱢ ᱠᱚ ᱰᱷᱮᱨ ᱯᱟᱲᱦᱟᱣᱮ ᱞᱟᱹᱭᱩᱜ ᱠᱟᱱ ᱫᱚ ᱫᱤᱠᱩ ᱛᱮ, ᱫᱤᱠᱩ ᱛᱮ ᱚᱞᱤᱡ, ᱩᱱᱤ ᱟᱢ ᱯᱚᱥᱲᱟᱭ ᱞᱟᱹᱜᱤᱫ ᱮ ᱪᱮᱥᱴᱟᱭᱟ᱾ ᱡᱩᱫᱤ ᱟᱢᱮᱢ ᱯᱟᱲᱦᱟᱣ ᱠᱚᱜᱼᱟ ᱟᱨᱮᱢ ᱟᱹᱠᱤᱞ ᱠᱚᱜᱼᱟ ᱟᱵᱚᱛᱮ, ᱟᱢ ᱵᱟᱭ ᱮᱲᱮ ᱫᱟᱲᱮᱭᱟᱢᱟ, ᱵᱟᱭ ᱯᱚᱥᱲᱟ ᱫᱟᱲᱮᱭᱟᱢᱟ᱾ ᱡᱟᱦᱟᱸ ᱩᱱᱟᱹᱜ ᱨᱮᱦᱚᱸ ᱵᱟᱭ ᱫᱟᱲᱮᱭᱟᱢᱟ, ᱟᱨ ᱡᱟᱦᱟᱸ ᱜᱮ ᱪᱮᱥᱴᱟᱭ ᱢᱟᱭ, ᱟᱢᱮᱢ ᱫᱷᱚᱨᱟ ᱧᱟᱢᱮᱭᱟ, ᱱᱩᱭ ᱦᱚᱲ ᱤᱧᱮ ᱮᱲᱮᱭᱤᱧ ᱠᱟᱱᱟ, ᱱᱩᱭ ᱦᱚᱲ ᱮᱴᱟᱜ ᱥᱮᱫ ᱮ ᱟᱹᱭᱩᱨᱤᱧ ᱠᱟᱱᱟ, ᱱᱩᱭ ᱦᱚᱲᱮ ᱵᱷᱤᱞᱠᱤ ᱵᱟᱠᱟᱨᱤᱧ ᱠᱟᱱᱟ, ᱴᱷᱤᱠᱟᱹ ᱧᱟᱢᱮᱭᱟ᱾ ᱴᱷᱤᱠ ᱜᱮᱭᱟ, ᱢᱟ ᱛᱟᱵᱚᱱ ᱡᱚᱦᱟᱨ ᱜᱮ ᱱᱤᱛᱚᱜ ᱞᱟᱹᱜᱤᱫ᱾